ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱦᱚᱛᱮᱡ ᱛᱮ ᱛᱮᱦᱮᱧ ᱤᱧ ᱱᱚᱣᱟ ᱡᱷᱟᱲᱠᱷᱚᱸᱰ ᱫᱤᱥᱚᱢ ᱨᱮᱱᱟᱜ ᱯᱚᱧᱪᱟᱭᱮᱛ ᱪᱩᱱᱟᱣ ᱤᱫᱤ ᱠᱟᱛᱮ ᱤᱧ ᱵᱤᱪᱟᱹᱨᱤᱧ ᱫᱚᱦᱚ ᱟᱵᱚᱣᱟ᱾ ᱯᱚᱧᱪᱟᱭᱮᱛ ᱪᱩᱱᱟᱣ ᱫᱚ ᱱᱤᱭᱟᱹ ᱰᱤᱥᱮᱢᱵᱚᱨ ᱨᱮ ᱡᱟᱦᱟᱸ ᱠᱟᱨᱡᱚᱠᱟᱞ ᱛᱟᱦᱮᱸ ᱠᱟᱱ ᱛᱟᱠᱚ 5 ᱥᱮᱨᱢᱟ ᱨᱮᱱᱟᱜ, ᱱᱚᱣᱟ ᱫᱚ ᱞᱚᱜᱽᱵᱷᱚᱜᱽ ᱞᱚᱜᱽᱵᱷᱚᱜᱽ ᱱᱤᱭᱟᱹ ᱰᱤᱥᱮᱢᱵᱚᱨ ᱨᱮᱜᱮ ᱯᱩᱨᱟᱹᱣᱮᱱ ᱛᱟᱠᱚᱣᱟ᱾ ᱟᱫᱚ ᱤᱧ ᱪᱤᱱᱛᱟᱹ ᱫᱚ ᱱᱚᱣᱟ ᱠᱟᱛᱷᱟ ᱨᱮ ᱤᱧ ᱱᱚᱣᱟ ᱜᱮ ᱵᱩᱡᱷᱟᱹᱣᱮᱫ ᱠᱟᱱᱟ, ᱟᱨ ᱱᱚᱣᱟ ᱨᱮᱱᱟᱜ ᱯᱚᱞᱤᱴᱤᱥᱤᱭᱟᱱ ᱤᱧ ᱡᱟᱦᱟᱸᱧ ᱧᱮᱞ ᱧᱟᱢᱮᱫ ᱠᱟᱱᱟ ᱜᱚᱴᱟ ᱵᱷᱟᱨᱚᱛ ᱫᱤᱥᱚᱢ ᱨᱮᱱ ᱦᱚᱲ, ᱛᱮᱦᱮᱧ ᱡᱷᱟᱲᱠᱷᱚᱸᱰ ᱨᱮᱱᱟᱜ ᱯᱚᱧᱪᱟᱭᱮᱛ ᱪᱩᱱᱟᱣ ᱤᱫᱤ ᱠᱟᱛᱮ ᱛᱮᱦᱮᱧ ᱤᱧ ᱵᱤᱪᱟᱹᱨᱤᱧ ᱫᱚᱦᱚ ᱟᱵᱚᱣᱟ᱾ ᱟᱨ ᱱᱚᱣᱟ ᱫᱚ ᱡᱚᱱ ᱡᱚᱱ ᱨᱮ ᱵᱤᱪᱟᱹᱨᱚᱜ ᱦᱚᱸ ᱫᱚᱨᱠᱟᱨ ᱠᱟᱱᱟ᱾ ᱵᱤᱪᱟᱹᱨ ᱫᱚ ᱱᱚᱣᱟ ᱠᱟᱱᱟ, ᱯᱚᱧᱪᱟᱭᱮᱛ ᱪᱩᱱᱟᱣ ᱤᱫᱤ ᱠᱟᱛᱮ ᱫᱚ ᱡᱟᱵ ᱯᱚᱧᱪᱟᱭᱮᱛ ᱚᱫᱷᱤᱱᱤᱭᱚᱢ ᱨᱮᱱ ᱡᱟᱦᱟᱸᱭᱴᱟᱜ ᱢᱩᱠᱷᱭᱚ ᱥᱚᱪᱤᱵᱽ ᱠᱟᱱᱟᱭ, ᱥᱚᱨᱠᱟᱨᱟᱜ ᱢᱮᱱ ᱨᱮᱱᱟᱜ ᱩᱫᱽᱫᱮᱥ ᱱᱚᱰᱮ ᱫᱚ ᱡᱮ ᱚᱱᱟ ᱥᱤᱴ ᱠᱷᱟᱹᱞᱤ ᱜᱮᱭᱟ᱾ ᱥᱤᱴ ᱠᱷᱟᱹᱞᱤ ᱠᱟᱨᱚᱱ ᱛᱮ ᱯᱚᱧᱪᱟᱭᱮᱛ ᱪᱩᱱᱟᱣ ᱱᱚᱰᱮ ᱫᱚ ᱱᱤᱛᱚᱝ ᱫᱚ ᱵᱟᱝ ᱦᱩᱭ ᱫᱟᱲᱮᱭᱟᱜ ᱠᱟᱱᱟ᱾ ᱩᱱᱤ ᱵᱟᱝᱢᱟᱭ ᱜᱚᱡ ᱟᱠᱟᱱᱟᱭ ᱥᱮ ᱵᱚᱸᱜᱟ ᱵᱩᱨᱩ ᱟᱠᱟᱱᱟ ᱥᱮ ᱜᱚᱡ ᱜᱩᱨ ᱟᱠᱟᱱᱟ, ᱚᱱᱟ ᱢᱮᱱᱛᱮ ᱥᱤᱴ ᱠᱷᱟᱹᱞᱤ ᱢᱮᱱᱟᱜᱼᱟ᱾ ᱢᱮᱱᱠᱷᱟᱱ ᱱᱚᱣᱟ ᱨᱮᱱᱟᱜ ᱡᱤᱢᱟᱹᱣᱟᱨᱤ ᱚᱠᱚᱭ ᱦᱟᱛᱟᱣᱟ ᱥᱮ ᱚᱠᱚᱭ ᱠᱟᱹᱢᱤᱭᱟ? ᱫᱩᱠ ᱨᱮᱱᱟᱜ ᱠᱟᱛᱷᱟ ᱢᱟ ᱱᱚᱣᱟ ᱠᱟᱱ ᱜᱮᱭᱟ ᱡᱮ ᱯᱚᱧᱪᱟᱭᱮᱛ ᱪᱩᱱᱟᱣ ᱨᱮᱱᱟᱜ ᱠᱟᱹᱢᱤ ᱦᱚᱨᱟ ᱜᱮ ᱦᱩᱭᱩᱜ ᱠᱟᱱᱟ, ᱱᱚᱣᱟ ᱫᱚᱠᱚ ᱢᱮᱛᱟᱣᱟᱜ ᱠᱟᱱᱟ ᱜᱨᱟᱢᱤᱱ ᱥᱚᱨᱠᱟᱨ, ᱟᱛᱳ ᱥᱚᱨᱠᱟᱨ, ᱯᱚᱧᱪᱟᱭᱮᱛ ᱥᱚᱨᱠᱟᱨ᱾ ᱟᱫᱚ ᱯᱚᱧᱪᱟᱭᱮᱛ ᱥᱚᱨᱠᱟᱨ ᱫᱚ ᱯᱚᱧᱪᱟᱭᱮᱛ ᱪᱩᱱᱟᱣ ᱦᱚᱛᱮᱡ ᱛᱮ ᱦᱩᱭᱩᱜ ᱠᱟᱱᱟ᱾ ᱟᱨ ᱱᱚᱣᱟ ᱪᱩᱱᱟᱣ ᱦᱩᱭ ᱞᱮᱱᱠᱷᱟᱡ ᱟᱛᱳ ᱴᱚᱞᱟ ᱠᱚᱨᱮᱱ ᱦᱚᱲ ᱜᱮ ᱢᱩᱠᱷᱤᱭᱟᱹ ᱠᱟᱱ, ᱪᱤᱞᱤ ᱠᱟᱱ ᱤᱛᱭᱟᱫᱤ ᱥᱟᱱᱟᱢ ᱠᱚ ᱵᱮᱱᱟᱜ ᱠᱟᱱᱟ ᱠᱚ᱾ ᱫᱩᱠ ᱢᱟ ᱱᱚᱣᱟ ᱠᱟᱛᱷᱟ ᱵᱩᱡᱷᱟᱹᱜ ᱠᱟᱱᱟ ᱡᱮ ᱯᱩᱨᱟᱹ ᱡᱷᱟᱲᱠᱷᱚᱸᱰ ᱫᱤᱥᱚᱢ ᱨᱮ ᱞᱚᱜᱽᱵᱷᱚᱜᱽ ᱱᱚᱰᱮ 2010 ᱨᱮ ᱯᱨᱚᱛᱷᱚᱢ ᱪᱩᱱᱟᱣ ᱛᱤᱨᱮ ᱦᱩᱭ ᱞᱮᱱᱟ, ᱩᱱ ᱥᱚᱢᱚᱭ ᱫᱚ ᱱᱚᱝᱠᱟ ᱫᱚ ᱵᱟᱝ ᱦᱩᱭ ᱠᱟᱱᱟ᱾ ᱱᱚᱣᱟ ᱫᱚ ᱯᱩᱨᱟᱹ ᱱᱚᱣᱟ ᱫᱤᱥᱚᱢ ᱨᱮ ᱟᱹᱰᱤ ᱞᱮᱠᱟᱱᱟᱜ ᱞᱟᱹᱲᱦᱟᱹᱭ ᱛᱟᱯᱟᱢ ᱠᱟᱛᱮ, ᱨᱮᱞ ᱡᱟᱢ, ᱨᱳᱰ ᱡᱟᱢ ᱠᱟᱛᱮ, ᱡᱟᱦᱟᱸᱭ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱨᱟᱥᱴᱨᱤᱭᱚ ᱚᱫᱷᱭᱚᱠᱥ ᱡᱟᱦᱟᱸᱭ ᱥᱟᱞᱠᱷᱟᱱ ᱢᱩᱨᱢᱩᱣᱟᱜ ᱱᱮᱛᱨᱩᱛ ᱞᱮᱠᱟᱛᱮ ᱥᱩᱯᱨᱤᱢ ᱠᱳᱨᱴ ᱨᱮ ᱠᱮᱥ ᱠᱟᱛᱮ 32 ᱵᱚᱪᱷᱚᱨ ᱵᱟᱫ ᱯᱚᱧᱪᱟᱭᱮᱛ ᱪᱩᱱᱟᱣ 2010 ᱨᱮ ᱯᱨᱚᱛᱷᱚᱢ ᱪᱩᱱᱟᱣ ᱦᱩᱭ ᱞᱮᱱᱟ᱾ ᱛᱚ ᱱᱚᱣᱟ ᱛᱤᱨᱮ ᱠᱳᱨᱴ ᱨᱮ ᱢᱮᱴᱟᱨ ᱛᱟᱦᱮᱸ ᱠᱟᱱᱟ, ᱩᱱ ᱥᱚᱢᱚᱭ ᱱᱚᱰᱮ ᱫᱚ ᱚᱠᱚᱭᱴᱟᱜ ᱥᱚᱨᱠᱟᱨ ᱦᱚᱸ ᱱᱚᱰᱮ ᱫᱚ ᱚᱱᱟ ᱯᱤᱪᱷᱟ ᱨᱮ ᱵᱟᱠᱚ ᱞᱟᱜᱟᱣ ᱞᱮᱱᱟ ᱡᱮ ᱯᱚᱧᱪᱟᱭᱮᱛ ᱪᱩᱱᱟᱣ ᱦᱩᱭᱩᱜ ᱢᱟ ᱱᱚᱰᱮ᱾ ᱢᱮᱱᱠᱷᱟᱱ ᱥᱟᱞᱠᱷᱟᱱ ᱢᱩᱨᱢᱩ ᱫᱚ ᱯᱤᱪᱷᱟ ᱨᱮ ᱞᱟᱜᱟᱣ ᱮᱱᱟ, ᱠᱳᱨᱴ ᱯᱤᱪᱷᱟ ᱨᱮ, ᱟᱨ ᱨᱤᱴ ᱯᱷᱟᱭᱤᱞ ᱠᱟᱛᱮ ᱯᱚᱧᱪᱟᱭᱮᱛ ᱪᱩᱱᱟᱣ ᱱᱚᱰᱮ 2010 ᱨᱮ, ᱡᱚᱵ ᱱᱚᱰᱮ ᱨᱟᱥᱴᱨᱚᱯᱚᱛᱤ ᱥᱟᱥᱚᱱ ᱛᱟᱦᱮᱸ ᱠᱟᱱᱟ, ᱩᱱᱨᱮ ᱯᱷᱟᱨᱥᱴ ᱪᱩᱱᱟᱣ ᱦᱩᱭᱱᱟ᱾ ᱥᱮᱠᱮᱱᱰ ᱪᱩᱱᱟᱣ ᱦᱩᱭᱱᱟ 2015 ᱨᱮ, ᱟᱨ ᱱᱚᱣᱟ ᱛᱤᱥᱨᱟ ᱪᱩᱱᱟᱣ ᱫᱚ 2020 ᱨᱮ ᱦᱩᱭ ᱠᱚᱜᱼᱟ᱾ ᱢᱮᱱᱠᱷᱟᱱ ᱱᱚᱰᱮ ᱡᱟᱦᱟᱸ ᱛᱚᱠ ᱤᱧ ᱦᱤᱥᱟᱹᱵᱮᱫ ᱠᱟᱱᱟ ᱥᱮ ᱩᱭᱦᱟᱹᱨᱚᱜ ᱠᱟᱱᱟ, ᱥᱚᱨᱠᱟᱨ ᱫᱚ ᱟᱡ ᱢᱚᱱᱮ ᱨᱮᱱᱟᱝ ᱵᱷᱤᱛᱨᱤ ᱨᱮ ᱤᱪᱪᱷᱟ ᱵᱟᱹᱱᱩᱜ ᱛᱟᱭᱟ ᱱᱚᱰᱮ ᱡᱮ ᱯᱟᱥᱮᱡ ᱪᱚ ᱯᱚᱧᱪᱟᱭᱮᱛ ᱪᱩᱱᱟᱣ ᱦᱩᱭᱩᱜ ᱢᱟ, ᱡᱟᱦᱟᱸ ᱤᱧ ᱦᱩᱫᱤᱥᱮᱫ ᱠᱟᱹᱱᱟᱹᱧ᱾ ᱟᱨ ᱡᱩᱫᱤ ᱯᱚᱧᱪᱟᱭᱮᱛ ᱪᱩᱱᱟᱣ ᱦᱩᱭ ᱞᱮᱱ ᱠᱷᱟᱡ, ᱛᱤᱦᱤᱧ ᱰᱤᱥᱮᱢᱵᱚᱨ ᱨᱮ ᱥᱟᱱᱟᱢ ᱢᱩᱠᱷᱤᱭᱟᱹ ᱠᱚᱣᱟᱜ, ᱯᱚᱧᱪᱟᱭᱮᱛ ᱨᱮᱱ ᱛᱤᱱᱟᱹᱜ ᱡᱚᱱᱯᱨᱚᱛᱤᱱᱤᱫᱷᱤ ᱢᱮᱱᱟᱜ ᱠᱚᱣᱟ, ᱱᱩᱠᱩᱣᱟᱜ ᱡᱩᱫᱤ ᱰᱤᱥᱮᱢᱵᱚᱨ ᱨᱮ ᱠᱟᱨᱡᱚᱠᱟᱞ ᱯᱩᱨᱟᱹᱜ ᱠᱟᱱᱟ, ᱛᱚ ᱚᱱᱟ ᱠᱷᱚᱡ ᱢᱤᱫ ᱢᱟᱹᱦᱱᱟᱹ ᱥᱮ ᱵᱟᱨ ᱢᱟᱹᱦᱱᱟᱹ ᱞᱟᱦᱟ ᱠᱷᱚᱡ ᱜᱮ ᱯᱚᱧᱪᱟᱭᱮᱛ ᱪᱩᱱᱟᱣ ᱫᱚ ᱜᱷᱳᱥᱚᱱᱟ ᱠᱚᱜᱼᱟ ᱡᱮ ᱱᱤᱱᱟᱹᱜ ᱛᱟᱹᱨᱤᱠᱷ ᱨᱮ ᱰᱤᱥᱮᱢᱵᱚᱨ ᱨᱮ ᱵᱟᱝᱠᱷᱟᱱ ᱡᱟᱱᱩᱣᱟᱨᱤ ᱨᱮ ᱯᱚᱧᱪᱟᱭᱮᱛ ᱪᱩᱱᱟᱣ ᱫᱚ ᱦᱩᱭᱩᱜᱼᱟ᱾ ᱴᱷᱤᱠ ᱜᱮᱭᱟ, ᱥᱚᱨᱠᱟᱨᱟᱜ ᱢᱮᱱ ᱱᱚᱰᱮ ᱦᱩᱭᱩᱜ ᱠᱟᱱᱟ ᱡᱮ ᱯᱚᱧᱪᱟᱭᱮᱛ ᱪᱩᱱᱟᱣ ᱦᱩᱭ ᱦᱚᱪᱚ ᱨᱮᱱᱟᱜ ᱢᱚᱠᱥᱚᱫ ᱭᱟ ᱵᱟᱝ ᱦᱩᱭ ᱦᱚᱪᱚ ᱨᱮᱱᱟᱜ ᱢᱚᱠᱥᱚᱫ ᱫᱚ ᱢᱤᱫᱴᱮᱱ ᱡᱟᱦᱟᱸᱭᱴᱟᱜ ᱯᱚᱧᱪᱟᱭᱮᱛ ᱚᱫᱷᱤᱱᱤᱭᱚᱢ ᱨᱮᱱ ᱡᱟᱦᱟᱸᱭᱴᱟᱜ ᱯᱚᱫᱟᱫᱷᱤᱠᱟᱨᱤ ᱵᱟᱹᱱᱩᱭᱟ, ᱱᱚᱣᱟ ᱫᱳᱥ᱾ ᱫᱚᱥᱟᱨ ᱫᱳᱥ ᱫᱚ ᱦᱩᱭᱩᱜ ᱠᱟᱱᱟ ᱱᱚᱰᱮ ᱡᱟᱦᱟᱸ ᱠᱳᱨᱳᱱᱟ ᱨᱮᱱᱟᱜ ᱫᱳᱥ᱾ ᱠᱳᱨᱳᱱᱟ ᱱᱚᱰᱮ ᱱᱤᱛᱚᱜ ᱱᱚᱣᱟ ᱫᱤᱥᱚᱢ ᱨᱮ ᱪᱟᱞᱟᱜ ᱠᱟᱱᱟ, ᱟᱨ ᱚᱱᱟ ᱠᱷᱟᱹᱛᱤᱨ ᱛᱮ ᱵᱟᱝᱢᱟ ᱯᱚᱧᱪᱟᱭᱮᱛ ᱪᱩᱱᱟᱣ ᱵᱟᱝ ᱦᱩᱭᱩᱜ ᱠᱟᱱᱟ᱾ ᱴᱷᱤᱠ ᱜᱮᱭᱟ, ᱤᱧ ᱢᱟᱱᱟᱣᱮᱫ ᱠᱟᱱᱟ, ᱠᱳᱨᱳᱱᱟ ᱛᱤᱡᱩ ᱠᱷᱟᱹᱛᱤᱨ ᱛᱮ ᱯᱚᱧᱪᱟᱭᱮᱛ ᱪᱩᱱᱟᱣ ᱫᱚ ᱱᱚᱰᱮ ᱫᱚ ᱵᱟᱝ ᱠᱚ ᱦᱩᱭ ᱦᱚᱪᱚᱭᱮᱫ ᱠᱟᱱᱟ, ᱥᱚᱨᱠᱟᱨ ᱚᱱᱟ ᱠᱟᱛᱷᱟᱭ ᱢᱮᱱᱮᱫ ᱠᱟᱱᱟ, ᱥᱮ ᱥᱚᱨᱠᱟᱨ ᱨᱮᱱ ᱦᱚᱲ ᱱᱚᱣᱟ ᱠᱟᱛᱷᱟ ᱠᱚ ᱢᱮᱱᱮᱫ ᱠᱟᱱᱟ᱾ ᱟᱫᱚ ᱯᱚᱧᱪᱟᱭᱮᱛ ᱪᱩᱱᱟᱣ ᱨᱮᱜᱮ ᱠᱳᱨᱳᱱᱟ ᱫᱚ, ᱟᱨ ᱵᱤᱫᱷᱟᱱ ᱥᱚᱵᱷᱟ ᱨᱮᱱᱟᱜ ᱩᱯᱪᱩᱱᱟᱣ ᱱᱚᱰᱮ ᱦᱩᱭᱱᱟ, ᱡᱟᱦᱟᱸ ᱫᱚ ᱵᱟᱨᱭᱟ ᱵᱟᱨᱭᱟ ᱵᱤᱫᱷᱟᱱ ᱥᱚᱵᱷᱟ ᱨᱮᱱᱟᱜ ᱩᱯᱪᱩᱱᱟᱣ, ᱟᱨ ᱱᱚᱰᱮ ᱫᱚ ᱛᱤᱱᱟᱹᱜ ᱨᱮᱞᱤ ᱪᱚ ᱦᱩᱭᱱᱟ, ᱛᱤᱱᱟᱹᱜ ᱢᱤᱴᱤᱝ ᱪᱚ ᱦᱩᱭᱱᱟ, ᱛᱤᱱᱟᱹᱜ ᱡᱩᱞᱩᱥ ᱪᱚ ᱦᱩᱭᱱᱟ, ᱛᱤᱱᱟᱹᱜ ᱡᱚᱥᱚᱱ ᱪᱚ ᱦᱩᱭᱱᱟ, ᱱᱚᱣᱟ ᱵᱤᱫᱷᱟᱱ ᱥᱚᱵᱷᱟ ᱤᱞᱮᱠᱥᱚᱱ ᱠᱷᱚᱡ ᱢᱟᱲᱟᱝ, ᱩᱯᱪᱩᱱᱟᱣ ᱠᱷᱚᱡ ᱢᱟᱲᱟᱝ, ᱟᱨ ᱵᱤᱫᱷᱟᱱ ᱥᱚᱵᱷᱟ ᱡᱟᱦᱟᱸᱴᱟᱜ ᱩᱯᱪᱩᱱᱟᱣ ᱠᱷᱚᱡ ᱛᱟᱭᱚᱢ, ᱦᱟᱡᱟᱨ ᱦᱟᱡᱟᱨ ᱦᱚᱲ ᱛᱤᱦᱤᱧ ᱢᱤᱫ ᱛᱮ ᱡᱚᱥᱚᱱ ᱢᱟᱱᱟᱣ ᱦᱩᱭ ᱠᱟᱱᱟ, ᱢᱤᱫ ᱛᱮ ᱠᱚ ᱫᱚᱱ ᱠᱩᱪᱩᱲ ᱠᱟᱫᱟ, ᱢᱤᱫ ᱛᱮ ᱠᱚ ᱨᱮᱞᱤ ᱠᱟᱫᱟ, ᱢᱤᱫ ᱛᱮ ᱠᱚ ᱢᱤᱴᱤᱝ ᱠᱟᱫᱟ, ᱢᱤᱫ ᱛᱮ ᱠᱚ ᱯᱨᱚᱫᱚᱨᱥᱚᱱ ᱠᱟᱫᱟ ᱜᱚᱴᱟ ᱟᱯᱱᱟᱨ ᱟᱯᱱᱟᱨ ᱯᱟᱨᱴᱤ᱾ ᱛᱚ ᱛᱤᱦᱤᱧ ᱫᱚ ᱚᱱᱟ ᱡᱟᱦᱟᱸ ᱵᱤᱫᱷᱟᱱ ᱥᱚᱵᱷᱟ ᱩᱯᱪᱩᱱᱟᱣ ᱡᱟᱦᱟᱸᱴᱟᱜ ᱦᱩᱭᱱᱟ, ᱱᱚᱣᱟ ᱨᱮᱫᱚ ᱪᱮᱫ ᱠᱳᱨᱳᱱᱟ ᱫᱚ ᱵᱟᱝ ᱠᱚ ᱛᱟᱦᱮᱸ ᱠᱟᱱᱟ? ᱵᱟᱹᱱᱩᱜ ᱠᱚᱣᱟ᱾ ᱟᱫᱚ ᱱᱚᱣᱟ ᱨᱮᱱᱟᱜ ᱠᱟᱨᱚᱱ ᱫᱚ ᱤᱧ ᱫᱚ ᱧᱮᱞ ᱧᱟᱢᱮᱫ ᱠᱟᱱᱟ, ᱵᱤᱫᱷᱟᱱ ᱥᱚᱵᱷᱟ ᱥᱚᱸᱜᱮ ᱫᱚ ᱠᱳᱭ ᱢᱚᱛᱞᱚᱵ ᱫᱚ ᱵᱟᱹᱱᱩᱜᱼᱟ, ᱢᱮᱱᱠᱷᱟᱱ ᱯᱚᱧᱪᱟᱭᱮᱛ ᱪᱩᱱᱟᱣ ᱫᱚ ᱯᱮᱥᱟ ᱮᱠᱴ ᱨᱮ ᱢᱚᱛᱞᱚᱵ ᱢᱮᱱᱟᱜᱼᱟ᱾ ᱚᱱᱟ ᱠᱷᱟᱹᱛᱤᱨ ᱛᱮ ᱡᱮ ᱮᱠᱮᱱ ᱟᱹᱫᱤᱵᱟᱹᱥᱤ ᱜᱮ ᱢᱩᱠᱷᱤᱭᱟᱹ ᱠᱚ, ᱡᱮᱞᱟ ᱯᱚᱨᱤᱥᱚᱫ ᱠᱚ, ᱪᱤᱞᱤ ᱠᱚ ᱡᱟᱹᱥᱛᱤ ᱠᱚ ᱵᱮᱱᱟᱜᱼᱟ᱾ ᱚᱱᱟ ᱢᱮᱱᱛᱮ ᱩᱱᱟᱹᱜ ᱤᱪᱪᱷᱟ ᱥᱚᱨᱠᱟᱨᱟᱜ ᱱᱚᱰᱮ ᱤᱧ ᱵᱟᱹᱧ ᱧᱮᱞ ᱧᱟᱢᱮᱫ ᱠᱟᱱᱟ ᱡᱮ ᱯᱚᱧᱪᱟᱭᱮᱛ ᱪᱩᱱᱟᱣ ᱮ ᱦᱩᱭ ᱦᱚᱪᱚᱭᱟ ᱢᱮᱱᱛᱮ᱾ ᱫᱩᱠ ᱢᱟ ᱱᱚᱣᱟ ᱜᱮ ᱵᱩᱡᱷᱟᱹᱜ ᱠᱟᱱᱟ, ᱡᱩᱫᱤ ᱛᱤᱦᱤᱧ ᱠᱳᱨᱳᱱᱟ ᱨᱮᱱᱟᱜ ᱡᱩᱫᱤ ᱠᱟᱛᱷᱟ ᱛᱤᱦᱤᱧ ᱯᱚᱧᱪᱟᱭᱮᱛ ᱪᱩᱱᱟᱣ ᱨᱮ ᱡᱩᱫᱤ ᱠᱚ ᱟᱹᱜᱩᱭᱟ ᱥᱚᱨᱠᱟᱨ ᱨᱮᱱ ᱦᱚᱲ, ᱛᱚ ᱠᱳᱨᱳᱱᱟ ᱨᱮᱱᱟᱜ ᱡᱟᱦᱟᱸᱴᱟᱜ ᱯᱚᱡᱮᱴᱤᱵᱷ ᱡᱩᱫᱤ ᱜᱚᱴᱟ ᱫᱤᱥᱚᱢ ᱪᱟᱞᱟᱜ ᱠᱟᱱᱟ, ᱥᱮ ᱠᱳᱨᱳᱱᱟ ᱢᱟᱦᱟᱢᱟᱨᱤ ᱡᱩᱫᱤ ᱪᱟᱞᱟᱜ ᱠᱟᱱᱟ, ᱛᱚ ᱠᱳᱨᱳᱱᱟ ᱢᱟᱦᱟᱢᱟᱨᱤ ᱫᱚ ᱵᱤᱫᱷᱟᱱ ᱥᱚᱵᱷᱟ ᱩᱯᱪᱩᱱᱟᱣ ᱨᱮᱦᱚᱸ ᱞᱟᱹᱜᱩ ᱫᱚᱨᱠᱟᱨ ᱛᱟᱦᱮᱸ ᱠᱟᱱᱟ, ᱥᱮ ᱡᱟᱦᱟᱸ ᱨᱮ ᱱᱤᱛᱚᱝ ᱢᱮᱞᱟ ᱴᱷᱮᱞᱟ ᱦᱩᱭᱩᱜ ᱠᱟᱱᱟ, ᱱᱚᱰᱮ ᱦᱚᱸ ᱞᱟᱹᱜᱩ ᱫᱚᱨᱠᱟᱨ ᱠᱟᱱᱟ, ᱡᱟᱦᱟᱸ ᱨᱮ ᱛᱮᱦᱮᱧ ᱦᱟᱴ ᱯᱟᱛᱟ ᱦᱩᱭᱩᱜ ᱠᱟᱱᱟ, ᱱᱚᱰᱮ ᱦᱚᱸ ᱞᱟᱹᱜᱩ ᱫᱚᱨᱠᱟᱨ ᱠᱟᱱᱟ ᱠᱳᱨᱳᱱᱟ ᱵᱷᱟᱭᱨᱟᱥ ᱫᱚ᱾ ᱟᱨ ᱡᱟᱦᱟᱸ ᱨᱮ ᱛᱮᱦᱮᱧ ᱱᱚᱜᱼᱚᱭ ᱡᱮ ᱯᱷᱩᱴᱵᱚᱞ ᱜᱨᱟᱣᱩᱱᱰ ᱠᱚ ᱦᱩᱭᱩᱜ ᱠᱟᱱᱟ, ᱡᱟᱭᱜᱟ ᱡᱟᱭᱜᱟ ᱨᱮ ᱱᱤᱛᱚᱝ ᱧᱮᱞ ᱧᱟᱢᱚᱜ ᱠᱟᱱᱟ, ᱠᱚᱢ ᱥᱮ ᱠᱚᱢ 10,000, 20,000, 50,000 ᱦᱟᱹᱵᱤᱡ ᱦᱚᱲ ᱯᱷᱩᱴᱵᱚᱞ ᱜᱨᱟᱣᱩᱱᱰ ᱨᱮᱠᱚ ᱡᱟᱨᱣᱟᱜ ᱠᱟᱱᱟ ᱠᱚ᱾ ᱛᱚ ᱪᱮᱫ ᱱᱚᱰᱮ ᱫᱚ ᱠᱳᱨᱳᱱᱟ ᱢᱟᱦᱟᱢᱟᱨᱤ ᱫᱚ ᱵᱟᱹᱱᱩᱜᱼᱟ? ᱯᱚᱧᱪᱟᱭᱮᱛ ᱪᱩᱱᱟᱣ ᱨᱮᱜᱮ ᱠᱳᱨᱳᱱᱟ ᱢᱟᱦᱟᱢᱟᱨᱤ ᱫᱚ ᱦᱮᱱᱟᱜᱼᱟ? ᱟᱫᱚ ᱱᱚᱣᱟ ᱨᱮᱱᱟᱜ ᱤᱧ ᱡᱟᱦᱟᱸ ᱛᱟᱠ ᱨᱟᱡᱽᱱᱤᱛᱤᱠ ᱤᱧ ᱵᱩᱡᱷᱟᱹᱣ ᱧᱟᱢᱮᱫ ᱠᱟᱱᱟ, ᱯᱮᱥᱟ ᱠᱟᱹᱱᱩᱱ ᱠᱮ ᱛᱚᱦᱚᱛ ᱯᱚᱧᱪᱟᱭᱮᱛ ᱪᱩᱱᱟᱣ ᱱᱚᱰᱮ ᱦᱩᱭᱩᱜ ᱠᱟᱱ ᱠᱷᱟᱹᱛᱤᱨ ᱛᱮ ᱮᱠᱮᱱ ᱟᱹᱫᱤᱵᱟᱹᱥᱤ ᱜᱮ ᱛᱤᱦᱤᱧ ᱡᱮᱞᱟ ᱯᱚᱨᱤᱥᱚᱫ ᱠᱟᱱ, ᱱᱩᱠᱩ ᱢᱩᱠᱷᱤᱭᱟᱹ ᱠᱟᱱ ᱛᱤᱦᱤᱧ, ᱥᱮ ᱡᱟᱦᱟᱸ ᱣᱟᱨᱰ ᱢᱮᱢᱵᱟᱨ ᱠᱟᱱ, ᱥᱮ ᱱᱩᱠᱩ ᱯᱚᱧᱪᱟᱭᱮᱛ ᱥᱚᱢᱤᱛ ᱡᱟᱦᱟᱸᱴᱟᱜ ᱥᱚᱫᱚᱥ ᱠᱚ ᱢᱮᱛᱟ ᱠᱚ ᱠᱟᱱ, ᱱᱩᱠᱩ ᱠᱟᱱ, ᱱᱩᱠᱩ ᱮᱠᱮᱱ ᱟᱹᱫᱤᱵᱟᱹᱥᱤ ᱜᱮ ᱰᱷᱮᱨ ᱥᱚᱝᱠᱷᱭᱟ ᱨᱮᱠᱚ ᱵᱮᱱᱟᱜ ᱠᱟᱱᱟ ᱯᱩᱨᱟᱹ ᱡᱷᱟᱲᱠᱷᱚᱸᱰ ᱨᱮ᱾ ᱚᱱᱟ ᱠᱷᱟᱹᱛᱤᱨ ᱛᱮ ᱡᱮ ᱟᱹᱫᱤᱵᱟᱹᱥᱤ ᱪᱮᱛᱟᱱ ᱨᱮᱜᱮ ᱥᱟᱱᱟᱢ ᱡᱤᱱᱤᱥ ᱨᱮᱱᱟᱜ ᱦᱟᱢᱞᱟ᱾ ᱛᱤᱦᱤᱧ ᱯᱮᱥᱟ ᱮᱠᱴ ᱟᱹᱫᱤᱵᱟᱹᱥᱤᱭᱟᱜ ᱠᱟᱱᱟ, ᱱᱚᱣᱟ ᱪᱩᱱᱟᱣ ᱦᱩᱭᱩᱜᱼᱟ ᱵᱟᱝ ᱦᱩᱭᱩᱜᱼᱟ, ᱱᱚᱣᱟ ᱨᱮᱱᱟᱜ ᱥᱚᱨᱠᱟᱨᱟᱜ ᱠᱳᱭ ᱰᱤᱥᱟᱭᱤᱰ ᱵᱟᱹᱱᱩᱜ ᱛᱟᱭᱟ᱾ ᱛᱤᱦᱤᱧ ᱚᱱᱟ ᱞᱮᱠᱟᱜᱮ ᱛᱤᱦᱤᱧ ᱥᱟᱱᱛᱷᱟᱞᱤ ᱵᱷᱟᱥᱟ ᱞᱟᱹᱜᱤᱫ ᱛᱮ ᱡᱟᱦᱟᱱ ᱰᱤᱥᱟᱭᱤᱰ ᱵᱟᱹᱱᱩᱜ ᱛᱟᱭᱟ᱾ ᱛᱤᱦᱤᱧ ᱚᱱᱟ ᱞᱮᱠᱟᱜᱮ ᱛᱤᱦᱤᱧ ᱱᱚᱰᱮ CNT SPT ᱠᱟᱹᱱᱩᱱ ᱱᱚᱣᱟ ᱞᱟᱹᱜᱤᱫ ᱛᱮ ᱰᱤᱥᱟᱭᱤᱰ ᱵᱟᱹᱱᱩᱜ ᱛᱟᱭᱟ᱾ ᱛᱤᱦᱤᱧ ᱱᱚᱰᱮ ᱰᱚᱢᱤᱥᱟᱭᱤᱞ ᱱᱤᱛᱤ, ᱛᱤᱦᱤᱧ ᱚᱱᱟ ᱞᱟᱹᱜᱤᱫ ᱛᱮ ᱰᱤᱥᱟᱭᱤᱰ ᱵᱟᱹᱱᱩᱜ ᱛᱟᱭᱟ᱾ ᱛᱚ ᱡᱚᱛᱚ ᱡᱤᱱᱤᱥ ᱡᱟᱦᱟᱸ ᱡᱣᱟᱞᱚᱱᱛ ᱢᱩᱫᱽᱫᱟ ᱟᱹᱫᱤᱵᱟᱹᱥᱤᱭᱟᱜ ᱱᱤᱭᱮᱛᱮ ᱢᱮᱱᱟᱜᱼᱟ, ᱟᱹᱫᱤᱵᱟᱹᱥᱤᱭᱟᱜ ᱤᱫᱤ ᱠᱟᱛᱮ ᱢᱮᱱᱟᱜᱼᱟ, ᱟᱵᱚ ᱱᱚᱣᱟ ᱡᱷᱟᱲᱠᱷᱚᱸᱰ ᱫᱤᱥᱚᱢ ᱨᱮ ᱱᱚᱣᱟ ᱡᱣᱟᱞᱚᱱᱛ ᱢᱩᱫᱽᱫᱟ ᱨᱮᱫᱚ ᱛᱤᱦᱤᱧ ᱫᱚ ᱥᱚᱨᱠᱟᱨ ᱫᱚ ᱟᱡ ᱯᱟᱦᱴᱟ ᱠᱷᱚᱱ ᱡᱟᱦᱟᱸᱴᱟᱜ ᱱᱚᱝᱠᱟ ᱩᱜᱽᱨᱩ ᱵᱟᱭ ᱧᱮᱞᱚᱜ ᱠᱟᱱᱟ, ᱥᱮ ᱟᱡ ᱯᱟᱦᱴᱟ ᱠᱷᱚᱱ ᱱᱚᱝᱠᱟ ᱵᱚᱞᱮ ᱡᱟᱦᱟᱱ ᱯᱨᱚᱛᱤᱥᱟᱞᱤ ᱵᱟᱭ ᱧᱮᱞᱚᱜ ᱠᱟᱱᱟ, ᱟᱡ ᱯᱟᱦᱴᱟ ᱠᱷᱚᱱ ᱡᱟᱦᱟᱸ ᱱᱚᱝᱠᱟ ᱡᱮ ᱮᱠᱫᱚᱢ ᱱᱚᱣᱟ ᱡᱤᱱᱤᱥᱤᱧ ᱦᱩᱭ ᱦᱚᱪᱚᱭᱟ, ᱱᱚᱝᱠᱟ ᱵᱟᱝ ᱧᱮᱞᱚᱜ ᱠᱟᱱᱟ᱾ ᱡᱮ ᱟᱹᱫᱤᱵᱟᱹᱥᱤ ᱪᱮᱛᱟᱱ ᱨᱮᱜᱮ ᱛᱤᱦᱤᱧ ᱫᱚ ᱢᱟᱦᱟᱢᱟᱨᱤ ᱠᱳᱨᱳᱱᱟ ᱥᱮ ᱠᱳᱵᱷᱤᱰ-19 ᱱᱚᱣᱟ ᱫᱚ ᱞᱟᱹᱜᱩ ᱢᱮᱱᱟᱜᱼᱟ ᱥᱚᱨᱠᱟᱨᱟᱜ ᱵᱤᱪᱟᱹᱨ ᱞᱮᱠᱟᱛᱮ, ᱟᱨ ᱵᱟᱹᱠᱤ ᱮᱴᱟᱜ ᱦᱚᱲ ᱪᱮᱛᱟᱱ ᱨᱮᱫᱚ ᱱᱚᱣᱟ ᱢᱟᱦᱟᱢᱟᱨᱤ ᱥᱮ ᱱᱚᱣᱟ ᱠᱳᱵᱷᱤᱰ-19 ᱡᱟᱦᱟᱸᱭᱴᱟᱜ ᱥᱮ ᱱᱩᱠᱩ ᱛᱤᱡᱩ ᱠᱳᱨᱳᱱᱟ ᱵᱷᱟᱭᱨᱟᱥ, ᱱᱩᱠᱩ ᱫᱚ ᱮᱴᱟᱜ ᱨᱮᱫᱚ ᱞᱟᱹᱜᱩ ᱫᱚ ᱵᱟᱹᱱᱩᱜ ᱠᱚᱣᱟ, ᱮᱴᱟᱜ ᱨᱮᱫᱚ ᱵᱟᱠᱚ ᱪᱟᱞᱟᱜᱼᱟ, ᱟᱹᱫᱤᱵᱟᱹᱥᱤᱭᱟᱜ ᱮᱞᱟᱠᱟ ᱨᱮᱜᱮ ᱱᱩᱠᱩ ᱛᱤᱡᱩ ᱫᱚᱠᱚ ᱪᱟᱞᱟᱜᱼᱟ᱾ ᱤᱧ ᱫᱚ ᱱᱚᱣᱟᱧ ᱧᱮᱞ ᱧᱟᱢᱮᱫ ᱠᱟᱱᱟ᱾ ᱚᱱᱟ ᱢᱮᱱᱛᱮ ᱱᱤᱛ ᱫᱷᱟᱹᱵᱤᱡ ᱛᱮ ᱯᱚᱧᱪᱟᱭᱮᱛ ᱪᱩᱱᱟᱣ ᱨᱮᱱᱟᱜ ᱜᱷᱳᱥᱚᱱᱟ ᱵᱟᱝ ᱦᱩᱭ ᱠᱟᱱᱟ᱾ ᱯᱮᱯᱟᱨ ᱠᱚ ᱢᱟᱫᱽᱫᱷᱚᱢ ᱛᱮ ᱧᱮᱞ ᱪᱟᱞᱟᱜ ᱠᱟᱱᱟ, ᱵᱟᱝᱢᱟ ᱦᱩᱭ ᱫᱟᱲᱮᱭᱟᱜᱼᱟ ᱠᱳᱨᱳᱱᱟ ᱵᱤᱢᱟᱨ ᱠᱷᱟᱹᱛᱤᱨ ᱛᱮ ᱱᱚᱰᱮ, ᱠᱳᱨᱳᱱᱟ ᱢᱟᱦᱟᱢᱟᱨᱤ ᱠᱷᱟᱹᱛᱤᱨ ᱛᱮ 6 ᱢᱟᱹᱦᱱᱟᱹ ᱠᱷᱚᱱ 1 ᱥᱟᱞ ᱦᱟᱹᱵᱤᱡ ᱯᱚᱧᱪᱟᱭᱮᱛ ᱪᱩᱱᱟᱣ ᱴᱟᱞᱟᱣ ᱫᱟᱲᱮᱭᱟᱜᱼᱟ᱾ ᱟᱫᱚ ᱱᱚᱣᱟ ᱦᱟᱱᱮ ᱡᱮᱞᱮᱠᱟ 32 ᱵᱚᱪᱷᱚᱨ ᱠᱚ ᱴᱟᱞᱟᱣ ᱞᱮᱫ ᱯᱚᱧᱪᱟᱭᱮᱛ ᱪᱩᱱᱟᱣ, ᱤᱧ ᱱᱚᱣᱟᱧ ᱧᱮᱞ ᱧᱟᱢᱮᱫ ᱠᱟᱱᱟ, ᱥᱚᱨᱠᱟᱨᱟᱜ ᱦᱚᱸ ᱤᱪᱪᱷᱟ ᱦᱚᱸ ᱩᱱᱟᱹᱜ ᱵᱟᱹᱱᱩᱜᱼᱟ᱾ ᱛᱚ ᱤᱧ ᱵᱩᱡᱮᱫ ᱠᱟᱱᱟ ᱡᱮ 32 ᱵᱚᱪᱷᱚᱨ ᱞᱮᱠᱟ ᱱᱚᱣᱟ ᱠᱳᱨᱳᱱᱟ ᱧᱩᱛᱩᱢ ᱛᱮ ᱥᱮ ᱱᱩᱭ ᱯᱚᱧᱪᱟᱭᱮᱛ ᱨᱮᱱ ᱚᱠᱚᱭᱴᱟᱜ ᱯᱚᱫᱟᱫᱷᱤᱠᱟᱨᱤ ᱜᱚᱡ ᱟᱠᱟᱱ, ᱚᱱᱟ ᱧᱩᱛᱩᱢ ᱛᱮ ᱡᱮ ᱟᱞᱚ ᱱᱚᱰᱮ ᱥᱛᱷᱟᱜᱤᱛᱚᱜ ᱢᱟ ᱥᱮ ᱱᱚᱣᱟ ᱯᱚᱧᱪᱟᱭᱮᱛ ᱪᱩᱱᱟᱣ ᱱᱚᱰᱮ ᱟᱞᱚ ᱪᱟᱵᱟᱜ ᱢᱟ᱾ ᱚᱱᱟ ᱢᱮᱱᱛᱮ ᱢᱟᱵᱚᱱ ᱵᱤᱪᱟᱹᱨᱚᱜ, ᱥᱚᱨᱠᱟᱨᱟᱜ ᱫᱤᱥᱟ ᱱᱤᱨᱫᱮᱥ ᱢᱟᱥᱟ ᱪᱮᱫ ᱢᱮᱱᱟᱜᱼᱟ ᱱᱚᱰᱮ ᱟᱹᱫᱤᱵᱟᱹᱥᱤ ᱪᱮᱛᱟᱱ ᱨᱮ ᱠᱳᱵᱷᱤᱰ-19 ᱞᱟᱹᱜᱩ ᱟᱨ ᱵᱟᱹᱠᱤ ᱮᱴᱟᱜ ᱠᱚ ᱨᱮᱫᱚ ᱞᱟᱹᱜᱩ ᱫᱚ ᱵᱟᱝ᱾ ᱟᱫᱚ ᱱᱚᱣᱟ ᱛᱷᱚᱲᱟ ᱜᱟᱱ ᱥᱚᱨᱠᱟᱨ ᱦᱚᱸ ᱵᱤᱪᱟᱹᱨ ᱫᱚᱨᱠᱟᱨ ᱠᱟᱱ ᱛᱟᱭᱟ ᱟᱨ ᱩᱥᱟᱹᱨᱟ ᱛᱮ ᱱᱚᱰᱮ ᱯᱚᱧᱪᱟᱭᱮᱛ ᱪᱩᱱᱟᱣ ᱦᱩᱭ ᱦᱚᱪᱚᱭ ᱨᱮᱱᱟᱜ ᱟᱡ ᱜᱷᱳᱥᱚᱱᱟ ᱮᱢᱚᱜ ᱞᱟᱹᱠᱛᱤ ᱠᱟᱱ ᱛᱟᱭᱟ᱾ ᱵᱤᱫᱷᱟᱱ ᱥᱚᱵᱷᱟ ᱩᱯᱪᱩᱱᱟᱣ ᱪᱮᱫ ᱞᱮᱠᱟ ᱜᱟᱭᱤᱰᱞᱟᱭᱤᱱ ᱛᱮ ᱦᱩᱭᱱᱟ, ᱤᱧ ᱫᱚ ᱟᱵᱚᱣᱟᱜ ᱫᱤᱥᱚᱢ ᱭᱩᱴᱩᱵᱽ ᱪᱮᱱᱮᱞ ᱦᱚᱛᱮᱡ ᱛᱤᱧ ᱢᱮᱱᱟ, ᱯᱚᱧᱪᱟᱭᱮᱛ ᱪᱩᱱᱟᱣ ᱦᱚᱸ ᱱᱚᱰᱮ ᱜᱟᱭᱤᱰᱞᱟᱭᱤᱱ ᱠᱮ ᱢᱟᱫᱷᱭᱚᱢ ᱛᱮ, ᱥᱳᱥᱟᱞ ᱰᱤᱥᱴᱮᱱᱥ ᱠᱮ ᱢᱟᱫᱷᱭᱚᱢ ᱛᱮ ᱱᱚᱰᱮ ᱯᱚᱧᱪᱟᱭᱮᱛ ᱪᱩᱱᱟᱣ ᱦᱩᱭ ᱦᱚᱪᱚᱭ ᱨᱮᱱᱟᱜ ᱥᱚᱨᱠᱟᱨ ᱯᱟᱦᱴᱟ ᱠᱷᱚᱡ ᱟᱹᱰᱤ ᱫᱚᱨᱠᱟᱨ ᱠᱟᱱᱟ᱾ ᱠᱟᱨᱚᱱ ᱱᱚᱣᱟ ᱜᱨᱟᱢᱤᱱ ᱥᱚᱨᱠᱟᱨ ᱵᱮᱱᱟᱣ ᱞᱮᱱᱠᱷᱟᱡ ᱟᱹᱰᱤ ᱜᱟᱱ ᱦᱚᱲᱟᱜ ᱠᱟᱹᱢᱤ ᱠᱚ ᱞᱟᱦᱟ ᱪᱟᱞᱟᱜ ᱠᱟᱱᱟ᱾ ᱛᱚ ᱛᱮᱦᱮᱧᱟᱜ ᱴᱚᱯᱤᱠᱥ ᱫᱚ ᱱᱚᱣᱟ ᱯᱚᱧᱪᱟᱭᱮᱛ ᱪᱩᱱᱟᱣ ᱤᱫᱤ ᱠᱟᱛᱮ ᱛᱟᱦᱮᱸ ᱠᱟᱱᱟ᱾ ᱥᱚᱨᱠᱟᱨᱟᱜ ᱢᱟᱥᱟ ᱱᱚᱣᱟ ᱨᱮ ᱪᱮᱫ ᱢᱮᱱᱟᱜᱼᱟ ᱵᱟᱝ ᱢᱮᱱᱟᱜᱼᱟ, ᱱᱚᱣᱟ ᱤᱫᱤ ᱠᱟᱛᱮ ᱤᱧ ᱜᱟᱞᱢᱟᱨᱟᱣ ᱤᱧ ᱫᱚᱦᱚᱣᱟᱫ ᱠᱚᱣᱟ᱾ ᱟᱨ ᱱᱤᱭᱟᱹ ᱜᱮᱵᱚᱱ ᱵᱤᱪᱟᱹᱨᱚᱜ ᱢᱟ ᱜᱚᱴᱟ ᱫᱤᱥᱚᱢ ᱨᱮᱱ ᱥᱟᱱᱟᱢ ᱦᱚᱲ ᱠᱚ᱾ ᱱᱤᱭᱟᱹ ᱠᱚ ᱢᱮᱱ ᱠᱟᱛᱮ ᱛᱮᱦᱮᱧᱟᱜ ᱴᱚᱯᱤᱠᱥ ᱤᱧ ᱱᱚᱰᱮᱧ ᱪᱟᱵᱟᱭᱮᱫ ᱠᱟᱱᱟ᱾ ᱥᱟᱱᱟᱢ ᱠᱚ ᱡᱚᱦᱟᱨ᱾